ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱩᱲᱤᱥᱥᱟ ᱯᱚᱱᱚᱛ, ᱡᱟᱢᱫᱟ ᱵᱞᱚᱠ᱾ ᱦᱳᱭ, ᱤᱧ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ, ᱢᱮᱱᱢᱮ ᱟᱥᱮᱠᱟ ᱨᱤᱱᱤᱡ ᱥᱳᱥᱤᱭᱟᱞ ᱵᱳᱨᱰ ᱥᱮᱠᱨᱮᱴᱟᱨᱤ, ᱥᱟᱶᱛᱟ ᱢᱟᱰᱣᱟ ᱥᱩᱛᱨᱮᱛ᱾ ᱟᱫᱚ ᱛᱮᱦᱮᱧ ᱫᱚ ᱚᱱᱟ ᱥᱩᱛᱨᱮᱛ ᱯᱟᱦᱴᱟ ᱠᱷᱚᱱ ᱜᱤᱧ ᱞᱟᱹᱭ ᱟᱵᱚᱱ ᱠᱟᱱ ᱛᱟᱵᱚᱱᱟ᱾ ᱱᱚᱜᱼᱚᱭ ᱟᱥᱮᱠᱟ ᱵᱟᱹᱠᱷᱩᱞ ᱨᱮ ᱟᱨ ᱵᱟᱝ ᱥᱮᱢᱞᱮᱫ ᱟᱹᱢᱟᱹᱞᱤ ᱨᱮ ᱪᱟᱞᱟᱣᱮᱱ ᱦᱚᱞᱟ ᱢᱟᱫᱷᱮᱨ 2 ᱛᱟᱹᱨᱤᱠᱷ ᱱᱚᱜᱼᱚᱭ ᱵᱟᱵᱚᱱ ᱜᱷᱟᱹᱴᱤ ᱨᱤᱱ ᱥᱟᱱᱟᱢ ᱯᱟᱨᱜᱟᱱᱟ ᱠᱚ ᱥᱟᱶᱛᱮ ᱯᱟᱸᱪᱯᱤᱲ ᱨᱤᱱ ᱛᱤᱱᱟᱹᱝ ᱜᱟᱱ ᱟᱨ ᱥᱚᱫᱚᱨ ᱯᱟᱦᱴᱟ ᱨᱤᱱ ᱛᱤᱱᱟᱹᱝ ᱜᱟᱱ ᱯᱟᱨᱜᱟᱱᱟ ᱠᱚ ᱛᱩᱞᱩᱡ ᱟᱹᱰᱤ ᱢᱟᱨᱟᱝ ᱫᱩᱯᱲᱩᱵ ᱜᱮ ᱦᱩᱭ ᱥᱟᱹᱛ ᱞᱮᱱᱟ᱾ ᱚᱱᱟ ᱯᱟᱨᱜᱟᱱᱟ ᱫᱩᱯᱲᱩᱵ ᱨᱮᱱᱟᱝ ᱥᱟᱛᱟᱢ ᱫᱚ ᱱᱚᱣᱟ ᱜᱮ ᱛᱟᱦᱮᱸ ᱠᱟᱱᱟ, ᱟᱵᱚ ᱟᱹᱫᱤᱢ ᱠᱚ ᱱᱤᱛᱚᱜ ᱦᱤᱡᱩᱜ ᱠᱟᱱᱟ ᱥᱮᱱᱥᱟᱥ ᱨᱮ ᱡᱚᱛᱚ ᱦᱚᱲ ᱦᱤᱱᱫᱩ ᱵᱚᱱ ᱨᱮᱱᱟᱝ ᱨᱤᱠᱟᱹᱭᱮᱫᱟᱭ ᱱᱤᱛᱚᱜᱤᱡ ᱵᱷᱟᱨᱚᱛ ᱥᱚᱨᱠᱟᱨ᱾ ᱟᱨ CAA ᱠᱚ, NRC ᱠᱚ, NPR ᱠᱚ, ᱦᱟᱱᱟ ᱱᱚᱣᱟ ᱵᱟᱦᱟᱱᱟ ᱠᱟᱛᱮ ᱟᱵᱚ ᱠᱚᱭ ᱵᱚᱞ ᱪᱷᱚᱞᱮᱫ ᱵᱚᱱᱟ, ᱡᱟᱦᱟᱸ ᱵᱟᱦᱟᱱᱟ ᱛᱮ ᱟᱵᱚ ᱫᱚ ᱱᱚᱣᱟ ᱫᱤᱥᱚᱢ ᱠᱷᱚᱱᱮ ᱚᱰᱚᱠ ᱵᱚᱱᱟ, ᱰᱤᱴᱮᱱᱥᱚᱱ ᱥᱮᱱᱴᱟᱨ ᱟᱨ ᱵᱟᱝᱠᱷᱟᱱ ᱠᱷᱩᱣᱟᱹᱲ ᱨᱮ ᱥᱟᱢᱵᱟᱣ ᱠᱟᱵᱚᱱᱟᱭ᱾ ᱤᱱᱟᱹ ᱛᱟᱭᱚᱢᱮ ᱚᱠᱟ ᱞᱮᱠᱟ ᱵᱚᱱᱟ, ᱚᱱᱟ ᱢᱟ ᱟᱡ ᱜᱮ ᱵᱟᱰᱟᱭᱟᱭ᱾ ᱵᱟᱝ ᱫᱚ ᱮᱴᱟᱜ ᱥᱮᱫ ᱮ ᱵᱷᱮᱡᱟ ᱜᱤᱰᱤ ᱠᱟᱵᱚᱱ, ᱵᱟᱝ ᱫᱚ ᱠᱷᱩᱣᱟᱹᱲ ᱨᱮᱜᱮ ᱛᱟᱦᱮᱸ ᱛᱮ ᱜᱚᱡ ᱦᱚᱪᱚ ᱵᱚᱱᱟᱭ, ᱟᱨ ᱵᱟᱝ ᱫᱚ ᱫᱚᱦᱲᱟ ᱟᱨᱦᱚᱸ ᱚᱰᱚᱠ ᱠᱟᱛᱮ ᱦᱤᱱᱫᱩ ᱫᱷᱚᱨᱚᱢ ᱨᱮ ᱥᱟᱹᱢᱤᱞ ᱠᱟᱛᱮ ᱟᱨᱦᱚᱸ ᱪᱮᱫ ᱮ ᱪᱮᱠᱟ ᱵᱚᱱ ᱤᱫᱩ ᱮᱱᱛᱮ, ᱚᱱᱟ ᱢᱟ ᱟᱡ ᱜᱮ ᱵᱟᱰᱟᱭᱟᱭ᱾ ᱩᱠᱩ ᱛᱮ ᱠᱩᱢᱵᱽᱲᱩ ᱛᱮ ᱛᱤᱱᱟᱹᱜ ᱜᱟᱱ ᱪᱚᱝ ᱚᱝᱜᱚᱱᱣᱟᱲᱤ ᱣᱟᱨᱠᱟᱨ ᱠᱷᱚᱱ ᱮᱦᱚᱵ ᱠᱟᱛᱮ, ᱟᱥᱟ ᱫᱤᱫᱤ ᱠᱷᱚᱱ ᱮᱦᱚᱵ ᱠᱟᱛᱮ, ᱢᱟᱥᱴᱚᱨ ᱠᱚ, ᱟᱨᱦᱚᱸ ᱛᱤᱱᱟᱹᱜ ᱜᱟᱱ ᱥᱳᱥᱤᱭᱟᱞ ᱣᱟᱨᱠᱟᱨ ᱠᱚ ᱛᱩᱞᱩᱡ ᱟᱵᱚ ᱠᱚ ᱦᱟᱱᱟ ᱱᱟᱣᱟ ᱪᱮᱫ ᱠᱚᱪᱚᱝ ᱠᱚ ᱥᱚᱨᱵᱷᱮ ᱵᱚᱱᱟ ᱠᱚ, ᱚᱞ ᱵᱚᱱᱟ ᱠᱚ, ᱛᱚᱞ ᱵᱚᱱᱟ ᱠᱚ, ᱟᱨ ᱦᱤᱱᱫᱩ ᱫᱷᱚᱨᱚᱢ ᱨᱮᱠᱚ ᱥᱟᱹᱢᱤᱞ ᱵᱚᱱᱟ, ᱚᱠᱟ ᱞᱮᱠᱟ ᱪᱚᱠᱚ ᱪᱮᱠᱟ ᱵᱚᱱᱟ, ᱚᱱᱟ ᱤᱫᱤ ᱠᱟᱛᱮ ᱮᱣᱟᱨᱱᱮᱥ ᱟᱨ ᱵᱟᱝ ᱪᱮᱸᱜᱷᱟ ᱪᱤᱨᱜᱟᱹᱞ ᱞᱟᱹᱜᱤᱫ ᱛᱮ ᱤᱱᱟᱹ ᱦᱤᱞᱳᱜ ᱥᱟᱱᱟᱢ ᱯᱟᱨᱜᱟᱱᱟ ᱠᱚ ᱫᱩᱯᱲᱩᱵ ᱦᱩᱭ ᱠᱟᱛᱮ ᱜᱟᱯᱟᱞᱢᱟᱨᱟᱣ ᱥᱟᱹᱛ ᱦᱩᱭ ᱟᱠᱟᱱᱟ᱾ ᱚᱱᱟ ᱜᱟᱯᱟᱞᱢᱟᱨᱟᱣ ᱨᱮᱫᱚ ᱱᱚᱣᱟ ᱜᱮ ᱴᱷᱟᱹᱣᱠᱟᱹᱭᱮᱱᱟ ᱡᱮ ᱵᱟᱝᱟ ᱦᱤᱡᱩᱜ ᱠᱟᱱᱟ ᱱᱚᱜᱼᱚᱭ 15 ᱠᱷᱚᱱᱟᱜ 20 ᱛᱟᱹᱨᱤᱠᱷ ᱵᱷᱤᱛᱟᱹᱨ ᱛᱮ ᱯᱨᱚᱛᱮᱠ ᱯᱤᱲ ᱯᱟᱨᱜᱟᱱᱟ ᱟᱠᱚ ᱥᱟᱱᱟᱢ ᱟᱹᱛᱩ ᱨᱤᱱ ᱢᱟᱹᱡᱷᱤ ᱠᱚᱠᱚ ᱫᱩᱯᱲᱩᱵ ᱠᱟᱛᱮ ᱱᱚᱣᱟ ᱠᱟᱛᱷᱟ ᱠᱚ ᱪᱤᱨᱜᱟᱹᱞ ᱟᱲᱟᱝ ᱠᱚ ᱮᱢᱟ ᱠᱚᱣᱟ, ᱱᱚᱣᱟ ᱠᱟᱛᱷᱟ ᱠᱚ ᱥᱮᱴᱮᱨ ᱟᱠᱚᱣᱟ, ᱛᱟᱠᱤ ᱦᱤᱡᱩᱜ ᱠᱟᱱ ᱫᱤᱱ ᱨᱮ ᱡᱟᱦᱟᱸ ᱱᱚᱣᱟ ᱮᱴᱠᱮᱴᱚᱬᱮ ᱦᱤᱡᱩᱜ ᱠᱟᱱᱟ, ᱚᱠᱟ ᱞᱮᱠᱟ ᱵᱚᱱ ᱵᱤᱨᱳᱫᱟ ᱟᱨ ᱵᱚᱱ ᱵᱟᱝᱟᱭᱟ᱾ ᱚᱱᱟ ᱫᱚ ᱱᱚᱝᱠᱟ ᱴᱷᱟᱹᱣᱠᱟᱹ ᱟᱠᱟᱱᱟ, ᱩᱱᱠᱩ ᱯᱤᱲ ᱯᱟᱨᱜᱟᱱᱟ ᱠᱚ ᱱᱚᱣᱟ ᱜᱮᱠᱚ ᱴᱨᱮᱱᱤᱝ ᱠᱚᱣᱟ, ᱱᱚᱣᱟ ᱜᱮ ᱩᱱᱠᱩ ᱟᱹᱛᱩ ᱨᱮᱱ ᱢᱟᱹᱡᱷᱤ ᱵᱟᱵᱟ ᱠᱚᱠᱚ ᱞᱟᱹᱭ ᱟᱠᱚᱣᱟ ᱡᱮ ᱵᱟᱝ, ᱟᱯᱮ ᱟᱹᱛᱩ ᱨᱮ ᱫᱩᱲᱩᱵ ᱠᱟᱛᱮ ᱱᱚᱣᱟ ᱜᱮ ᱜᱟᱯᱟᱞᱢᱟᱨᱟᱣ ᱯᱮ, ᱡᱟᱦᱟᱸᱭ ᱜᱮ ᱥᱚᱨᱵᱷᱮ ᱦᱤᱡᱩᱜ ᱮ, ᱱᱚᱣᱟ ᱚᱝᱜᱚᱱᱣᱟᱲᱤ ᱣᱟᱨᱠᱟᱨ ᱠᱷᱚᱱ ᱮᱦᱚᱵ ᱠᱟᱛᱮ, ᱟᱥᱟ ᱫᱤ ᱠᱷᱚᱱ ᱮᱦᱚᱵ ᱠᱟᱛᱮ, ᱣᱟᱨᱰ ᱢᱮᱢᱵᱟᱨ ᱠᱷᱚᱱ ᱮᱦᱚᱵ ᱠᱟᱛᱮ, ᱞᱟᱯᱷᱟᱝ ᱫᱷᱟᱹᱵᱤᱡ ᱡᱟᱦᱟᱸ ᱢᱟ ᱥᱠᱩᱞ ᱢᱟᱥᱴᱟᱨ ᱠᱚ ᱦᱩᱭᱮᱱ, ᱟᱨ ᱵᱟᱝᱠᱷᱟᱱ ᱡᱟᱦᱟᱸᱭ ᱜᱮ NGO ᱥᱚᱝᱥᱛᱷᱟ ᱠᱚ ᱦᱤᱡᱩᱜ ᱟᱨ ᱠᱚ ᱡᱟᱦᱟᱱᱟᱜ ᱠᱚ ᱥᱚᱨᱵᱷᱮ, ᱩᱱᱠᱩ ᱫᱚ ᱟᱞᱚᱯᱮ ᱥᱚᱨᱵᱷᱮ ᱦᱚᱪᱚ ᱟᱠᱚᱣᱟ᱾ ᱚᱱᱟ ᱯᱷᱚᱨᱢ ᱠᱚᱭ ᱠᱚᱯᱮ, ᱚᱱᱟ ᱤᱫᱤ ᱠᱟᱛᱮ ᱟᱠᱷᱲᱟ ᱨᱮ ᱫᱩᱲᱩᱵ ᱮᱯᱮ, ᱟᱠᱷᱲᱟ ᱨᱮ ᱫᱩᱲᱩᱵ ᱠᱟᱛᱮ ᱪᱮᱫ ᱯᱷᱚᱨᱢ ᱠᱟᱱᱟ, ᱪᱮᱫ ᱯᱷᱚᱨᱢ ᱠᱟᱱᱟ, ᱚᱠᱚᱭ ᱠᱟᱱᱟᱭ, ᱚᱠᱟ ᱠᱷᱚᱱ ᱦᱮᱡ ᱟᱠᱟᱱᱟ, ᱚᱠᱚᱭ ᱵᱷᱮᱡᱟ ᱟᱠᱟᱫᱮᱭᱟ, ᱚᱠᱟᱨᱮ ᱰᱤᱯᱚᱡᱤᱴᱚᱜᱼᱟ, ᱪᱮᱫ ᱠᱷᱟᱹᱛᱤᱨ ᱱᱚᱣᱟ ᱦᱩᱭᱩᱜ ᱠᱟᱱᱟ, ᱚᱱᱟ ᱵᱷᱟᱹᱜᱤ ᱞᱮᱠᱟ ᱠᱩᱞᱤᱭᱮ ᱢᱟ ᱟᱨ ᱚᱱᱟ ᱯᱷᱚᱨᱢ ᱧᱮᱞ ᱢᱟ, ᱛᱚᱵᱮ ᱠᱟᱛᱮ ᱩᱛᱟᱹᱨ ᱵᱚᱱ ᱮᱞᱟᱣᱟ᱾ ᱪᱮ ᱵᱟᱵᱚ ᱮᱞᱟᱣᱟ, ᱚᱱᱟ ᱟᱠᱷᱲᱟ ᱨᱮᱜᱮ ᱴᱷᱟᱹᱣᱠᱟᱹᱭ ᱢᱟ᱾ ᱱᱚᱣᱟ ᱠᱟᱛᱷᱟ ᱯᱟᱨᱜᱟᱱᱟ ᱠᱚᱭ ᱞᱟᱹᱭ ᱟᱠᱟᱱᱟ ᱡᱮ ᱵᱟᱝᱟ, ᱡᱚᱛᱚ ᱢᱟᱹᱡᱷᱤ ᱠᱚ ᱱᱚᱣᱟ ᱠᱟᱛᱷᱟ ᱯᱮ ᱪᱤᱨᱜᱟᱹᱞ ᱠᱚᱣᱟ ᱟᱨ ᱯᱮ ᱢᱮᱛᱟ ᱠᱚᱣᱟ ᱟᱨ ᱱᱚᱣᱟ ᱯᱮ ᱠᱟᱹᱢᱤ ᱦᱚᱪᱚ ᱠᱚᱣᱟ᱾ ᱱᱚᱣᱟ ᱠᱟᱛᱷᱟ ᱟᱹᱛᱩ ᱢᱟᱲᱟᱝ ᱨᱮ, ᱟᱹᱛᱩ ᱨᱮ ᱜᱟᱯᱟᱞᱢᱟᱨᱟᱣ ᱦᱩᱭᱮᱱ ᱛᱟᱭᱚᱢ, ᱚᱱᱟ ᱨᱮᱱᱟᱝ ᱨᱤᱯᱳᱨᱴ ᱟᱨ ᱵᱟᱝ ᱨᱮᱛᱮᱫ ᱢᱩᱬᱩᱫ ᱟᱹᱢᱟᱹᱞᱤ ᱥᱟᱶᱛᱟ ᱢᱟᱰᱣᱟ ᱢᱮᱱᱢᱮ ᱟᱹᱞᱤᱧ ᱴᱷᱮᱱ ᱚᱱᱟ ᱠᱚ ᱯᱮ ᱥᱮᱴᱮᱨᱟ ᱡᱮ ᱵᱟᱝ ᱱᱤᱭᱟᱹ ᱦᱤᱞᱳᱜ ᱟᱞᱮ ᱞᱮ ᱜᱟᱞᱢᱟᱨᱟᱣ ᱠᱮᱜᱼᱟ ᱱᱚᱣᱟ ᱠᱚ ᱤᱫᱤ ᱠᱟᱛᱮ᱾ ᱡᱟᱦᱟᱸᱭ ᱜᱮ ᱦᱤᱡᱩᱜ ᱮ, ᱡᱟᱦᱟᱸᱭ ᱜᱮ ᱦᱤᱡᱩᱜ ᱮ, ᱡᱟᱦᱟᱱᱟᱜ ᱜᱮ ᱚᱞᱮ, ᱢᱟᱲᱟᱝ ᱟᱠᱷᱲᱟ ᱨᱮ ᱧᱮᱞᱚᱜᱚᱜᱼᱟ, ᱫᱩᱲᱩᱵ ᱠᱟᱛᱮ ᱵᱚᱱ ᱜᱟᱯᱟᱞᱢᱟᱨᱟᱣᱟ, ᱪᱮᱫ ᱠᱟᱱᱟ, ᱚᱠᱟ ᱞᱮᱠᱟᱱᱟᱜ ᱠᱟᱱᱟ, ᱚᱠᱚᱭ ᱵᱷᱮᱡᱟ ᱟᱠᱟᱫ ᱢᱮᱭᱟ, ᱟᱢ ᱫᱚᱢ ᱪᱤᱞᱤ ᱠᱟᱱᱟ, ᱚᱠᱟ ᱨᱤᱱᱤᱡ ᱠᱟᱱᱟᱢ, ᱚᱱᱟ ᱠᱚ ᱰᱤᱴᱮᱞᱥ ᱵᱟᱝ ᱵᱟᱲᱟᱭ ᱠᱟᱛᱮ ᱦᱟᱱᱟ ᱱᱟᱣᱟ ᱚᱞ ᱫᱚ ᱵᱟᱝ ᱦᱩᱭ ᱫᱟᱲᱮᱭᱟᱜᱼᱟ ᱢᱮᱱᱛᱮ ᱳᱰᱤᱥᱟ ᱟᱥᱮᱠᱟ ᱥᱟᱶᱛᱟ ᱢᱟᱰᱣᱟ ᱱᱚᱣᱟᱭ ᱴᱷᱟᱹᱣᱠᱟᱹ ᱠᱮᱜᱼᱟ᱾ ᱤᱱᱟᱹ ᱛᱟᱭᱚᱢ ᱡᱟᱦᱟᱸ ᱥᱮᱱᱥᱟᱥ ᱨᱮ ᱟᱵᱚ ᱫᱷᱚᱨᱚᱢ ᱠᱟᱛᱷᱟ ᱠᱚ ᱚᱞ ᱵᱚᱱᱟ ᱢᱮᱱᱛᱮ ᱥᱳᱥᱟᱞ ᱢᱤᱰᱤᱭᱟ ᱨᱮ ᱵᱟᱲᱟᱭᱚᱜ ᱠᱟᱱᱟ, ᱵᱟᱝᱢᱟ ᱱᱤᱭᱩᱡᱽ ᱠᱚᱨᱮ ᱧᱮᱞᱚᱜ ᱠᱟᱱᱟ, ᱴᱤᱵᱷᱤ ᱢᱤᱰᱤᱭᱟ ᱨᱮ ᱧᱮᱞᱚᱜᱚᱜ ᱠᱟᱱᱟ, ᱯᱮᱯᱟᱨ ᱢᱤᱰᱤᱭᱟ ᱨᱮ ᱧᱮᱞᱚᱜᱚᱜ ᱠᱟᱱᱟ, ᱵᱟᱝᱢᱟ RSS ᱨᱤᱱᱤᱡ ᱢᱩᱠᱷᱭᱚ ᱢᱳᱦᱚᱱ ᱵᱷᱟᱜᱽᱵᱚᱛ, ᱩᱱᱤ ᱟᱹᱰᱤ ᱡᱳᱨ ᱛᱩᱱ ᱠᱷᱚᱱᱮ ᱪᱮᱥᱴᱟ ᱟᱠᱟᱫᱼᱟ ᱱᱚᱣᱟ ᱵᱤᱡᱮᱯᱤ ᱥᱚᱨᱠᱟᱨ, ᱵᱟᱝᱢᱟ ᱢᱳᱫᱤ ᱥᱚᱨᱠᱟᱨ ᱟᱹᱰᱤ ᱡᱳᱨᱮ ᱯᱨᱮᱥᱚᱨᱮ ᱠᱟᱱᱟ, ᱵᱟᱝᱢᱟ ᱡᱮ ᱵᱟᱝ ᱥᱟᱱᱟᱢ ᱟᱹᱫᱤ ᱠᱚ ᱟᱢ ᱦᱤᱱᱫᱩ ᱫᱷᱚᱨᱚᱢ ᱨᱮᱢ ᱚᱞ ᱠᱚᱣᱟᱢ, ᱠᱷᱚᱫᱟ ᱠᱚᱣᱟᱢ, ᱦᱤᱡᱩᱜ ᱠᱟᱱᱟ ᱥᱮᱱᱥᱟᱥ ᱟᱨ ᱵᱟᱝ ᱦᱚᱲ ᱞᱮᱠᱷᱟ ᱨᱮ 2021 ᱨᱮ ᱡᱟᱦᱟᱸ ᱦᱚᱲ ᱞᱮᱠᱷᱟ ᱦᱤᱡᱩᱜᱼᱟ, ᱚᱸᱰᱮ ᱫᱚ ᱟᱢᱮᱢ ᱡᱚᱛᱚ ᱱᱩᱠᱩ ᱦᱤᱱᱫᱩ ᱢᱮᱱᱛᱮᱢ ᱚᱞ ᱠᱚᱣᱟ ᱢᱮᱱᱛᱮ ᱱᱚᱣᱟ ᱵᱟᱲᱟᱭ ᱧᱟᱢ ᱟᱠᱟᱱᱟ ᱥᱳᱥᱟᱞ ᱢᱤᱰᱤᱭᱟ ᱨᱮ, ᱯᱮᱯᱟᱨ ᱢᱤᱰᱤᱭᱟ ᱨᱮ ᱟᱨ ᱴᱤᱵᱷᱤ ᱢᱤᱰᱤᱭᱟ ᱮᱢᱟᱱ ᱠᱚᱨᱮ᱾ ᱚᱱᱟ ᱠᱷᱟᱹᱛᱤᱨ ᱟᱵᱚ ᱪᱮᱸᱜᱷᱟᱜ ᱦᱩᱭ ᱟᱵᱚᱱᱟ ᱟᱨ ᱪᱤᱨᱜᱟᱹᱞᱚᱜ ᱦᱩᱭ ᱟᱵᱚᱱᱟ᱾ ᱢᱮᱱᱮᱫ ᱫᱚ ᱟᱵᱚ ᱱᱚᱣᱟ ᱤᱫᱤ ᱠᱟᱛᱮ ᱜᱟᱯᱟᱞᱢᱟᱨᱟᱣ ᱦᱩᱭ ᱟᱵᱚᱱᱟ᱾ ᱥᱮᱱᱥᱟᱥ ᱨᱮ ᱡᱟᱦᱟᱸᱭᱮ ᱦᱤᱡᱩᱜᱼᱟ ᱥᱚᱨᱵᱷᱮ, ᱯᱷᱚᱨᱢ ᱵᱚᱱ ᱧᱮᱞᱟ, ᱯᱮᱱᱥᱤᱞ ᱛᱮ ᱪᱮ ᱨᱩᱞ ᱛᱮ ᱵᱟᱵᱚᱱ ᱚᱞ ᱦᱚᱪᱚ ᱟᱠᱚᱣᱟ, ᱵᱟᱵᱚᱱ ᱠᱷᱚᱫᱟ ᱦᱚᱪᱚ ᱟᱠᱚᱣᱟ᱾ ᱰᱚᱴ ᱛᱮᱠᱚ ᱠᱷᱚᱫᱟᱭ ᱢᱟ, ᱟᱵᱚ ᱥᱟᱢᱟᱝ ᱨᱮᱠᱚ ᱚᱞ ᱢᱟ᱾ ᱟᱨ ᱛᱤᱱᱟᱹᱜ ᱱᱚᱢᱵᱚᱨ ᱯᱷᱚᱨᱢ ᱨᱮ ᱚᱱᱟᱢ ᱚᱞ ᱠᱮᱜᱼᱟ, ᱛᱤᱱᱟᱹᱜ ᱱᱚᱢᱵᱚᱨ ᱚᱱᱟ ᱨᱮ ᱯᱷᱚᱨᱢ ᱨᱮ ᱤᱭᱟᱹᱭᱮᱱᱟ, ᱚᱱᱮ ᱥᱚᱨᱵᱷᱮᱭᱮᱱ ᱛᱟᱢᱟ ᱟᱢᱟᱜ, ᱵᱟᱠᱷᱟᱱ ᱚᱞᱮᱱ ᱛᱟᱢᱟ, ᱛᱤᱱᱟᱹᱜ ᱱᱚᱢᱵᱚᱨ ᱯᱷᱚᱨᱢ ᱠᱟᱱᱟ, ᱚᱱᱟ ᱴᱳᱴᱟᱞ ᱯᱷᱩᱞ ᱯᱷᱚᱨᱢ ᱱᱚᱝᱠᱟᱛᱮ ᱯᱷᱳᱴᱳᱭ ᱛᱟᱵᱚᱱ ᱢᱟ ᱟᱨ ᱚᱱᱟ ᱯᱷᱳᱴᱳ ᱫᱚᱦᱚᱭ ᱛᱟᱵᱚᱱ ᱢᱟ᱾ ᱛᱚ ᱱᱚᱣᱟ ᱠᱚᱦᱚᱸ ᱩᱱᱠᱩ ᱯᱟᱨᱜᱟᱱᱟ ᱠᱚ ᱞᱟᱹᱭᱮᱱᱟ ᱡᱮ ᱢᱟᱹᱡᱷᱤ ᱴᱷᱮᱱ ᱱᱚᱣᱟ ᱠᱚ ᱥᱮᱴᱮᱨᱟ, ᱟᱨ ᱩᱱᱠᱩ ᱢᱟᱹᱡᱷᱤ ᱟᱹᱛᱩ ᱨᱮ ᱱᱚᱣᱟ ᱠᱟᱛᱷᱟ ᱠᱚ ᱞᱟᱹᱭ ᱯᱷᱚᱴᱮᱞᱟ ᱟᱨ ᱵᱟᱝ ᱠᱚ ᱞᱟᱹᱭ ᱥᱚᱫᱚᱨᱟ᱾ ᱚᱱᱟ ᱞᱮᱠᱟᱱ ᱚᱱᱟ ᱠᱚ ᱦᱩᱭᱱᱟ᱾ ᱤᱱᱟᱹ ᱠᱟᱛᱮ ᱯᱟᱨᱟᱵᱽ ᱯᱩᱱᱟᱹᱭ ᱠᱟᱛᱷᱟ ᱠᱚ ᱜᱟᱯᱟᱞᱢᱟᱨᱟᱣ ᱟᱨ ᱵᱟᱝ ᱜᱟᱞᱚᱪ ᱦᱩᱭᱱᱟ᱾ ᱛᱤᱱᱟᱹᱝ ᱜᱟᱱ ᱫᱚ ᱧᱮᱞᱚᱜᱚᱜ ᱠᱟᱱᱟ ᱟᱹᱰᱤ ᱠᱚᱢ ᱜᱮ, ᱟᱹᱰᱤ ᱠᱚᱢ ᱜᱮ ᱚᱠᱚᱭ ᱫᱚ ᱱᱟᱭᱠᱮ ᱨᱩᱣᱟᱹᱜ ᱠᱟᱱᱟᱭ, ᱟᱨ ᱚᱠᱚᱭ ᱫᱚ ᱤᱭᱟᱹ ᱛᱟᱠᱚ ᱱᱚᱣᱟ ᱡᱟᱦᱟᱸ ᱦᱤᱞᱳᱜ ᱵᱟᱦᱟ ᱦᱩᱱᱟᱹᱜ ᱦᱩᱭᱩᱜ ᱠᱟᱛᱷᱟ, ᱤᱱᱟᱹ ᱦᱤᱞᱳᱜ ᱜᱤᱫᱽᱨᱟᱹᱭ ᱦᱩᱭᱱᱟ, ᱚᱱᱟ ᱠᱚ ᱤᱫᱤ ᱠᱟᱛᱮ ᱜᱮ ᱢᱩᱞᱩᱜ ᱢᱚᱬᱮ ᱨᱮ ᱢᱟᱲᱟᱝ ᱢᱟᱦᱟ ᱨᱮ ᱵᱟᱠᱚ ᱯᱟᱨᱟᱵᱽ ᱫᱟᱲᱮᱭᱟᱜ ᱠᱟᱱᱟ, ᱩᱱᱠᱩ ᱠᱚ ᱥᱟᱦᱟ ᱧᱚᱜ ᱟᱠᱟᱱᱟ᱾ ᱵᱟᱨᱥᱤᱧ ᱪᱮ ᱢᱤᱫ ᱫᱤᱱ ᱡᱟᱦᱟᱸ ᱜᱚᱡ ᱞᱚᱴᱚᱢ ᱮᱱᱟ, ᱦᱟᱺᱰᱤ ᱢᱟ ᱵᱟᱹᱲᱤᱡ ᱮᱱᱟ, ᱚᱱᱟ ᱠᱷᱟᱹᱛᱤᱨ ᱢᱚᱡᱽᱵᱩᱨ ᱛᱮᱠᱚ ᱚᱱᱠᱟ ᱟᱠᱟᱱᱟ᱾ ᱵᱟᱝᱠᱷᱟᱱ 98% ᱡᱚᱛᱚ ᱢᱩᱞᱩᱜ ᱢᱚᱬᱮ ᱢᱟᱦᱟ ᱠᱚ ᱯᱟᱨᱟᱵᱽ ᱟᱠᱟᱱᱟ ᱵᱟᱵᱚᱱ ᱜᱷᱟᱹᱴᱤ ᱨᱮ᱾ ᱱᱚᱣᱟ ᱟᱹᱞᱤᱧ ᱜᱚᱨᱚᱵᱽ ᱥᱟᱛᱞᱟᱜ ᱞᱤᱧ ᱢᱮᱱᱟ, ᱡᱟᱦᱟᱸ ᱟᱥᱮᱠᱟ ᱛᱮᱦᱮᱧ ᱪᱮᱸᱜᱷᱟ ᱟᱠᱟᱫ ᱠᱚᱣᱟᱭ ᱟᱹᱫᱤᱢ ᱠᱚ, ᱟᱨ ᱢᱤᱫ ᱛᱮ ᱯᱟᱨᱟᱵᱽ ᱨᱮᱱᱟᱝ ᱩᱭᱦᱟᱹᱨ ᱦᱮᱡ ᱟᱠᱟᱱᱟ᱾ ᱚᱱᱟᱜᱮ ᱟᱹᱰᱤ ᱨᱟᱹᱥᱠᱟᱹ ᱨᱮᱭᱟᱜ ᱟᱨ ᱠᱩᱥᱤ ᱨᱮᱭᱟᱜ ᱠᱟᱛᱷᱟ᱾ ᱢᱮᱱᱮᱫ ᱫᱚ ᱡᱟᱦᱟᱸ ᱩᱱᱠᱩ ᱟᱵᱚᱨᱮᱱ ᱦᱟᱯᱲᱟᱢ ᱠᱚ ᱜᱩᱨᱩ ᱜᱚᱢᱠᱮ ᱛᱮᱠᱚ, ᱦᱮᱸ, ᱯᱮ ᱥᱤᱧ ᱯᱮ ᱧᱤᱫᱟᱹ ᱠᱚ ᱪᱷᱩᱴᱟᱹᱣ ᱞᱮᱱ, ᱟᱪᱟᱨ ᱢᱤᱫ ᱵᱤᱪᱟᱹᱨ ᱢᱤᱫ ᱞᱮᱫ, ᱯᱟᱨᱟᱵᱽ ᱯᱩᱱᱟᱹᱭ ᱠᱚ ᱛᱚᱞ ᱞᱮᱫ᱾ 1977 ᱢᱚᱥᱤᱦᱟ ᱨᱮ 18, 19, 20 ᱯᱷᱮᱵᱽᱨᱩᱣᱟᱨᱤ ᱵᱮᱛᱠᱩᱸᱫᱽᱨᱤ ᱰᱟᱹᱦᱤ ᱨᱮ ᱮᱱᱮᱡ ᱤᱱᱟᱹ ᱦᱤᱞᱳᱜ ᱡᱟᱦᱳ ᱚᱱᱟ ᱯᱟᱨᱟᱵᱽ ᱡᱟᱦᱟᱸ ᱴᱷᱟᱹᱣᱠᱟᱹ ᱞᱮᱱᱟ, ᱚᱱᱟ ᱞᱮᱠᱟᱛᱮ ᱠᱟᱹᱢᱤ ᱟᱛᱨᱮ ᱟᱠᱟᱱᱟ ᱟᱨ ᱵᱟᱝ ᱱᱚᱜᱼᱚᱭ ᱪᱟᱹᱞᱩ ᱟᱠᱟᱱᱟ, ᱟᱹᱰᱤᱜᱟᱱ ᱢᱟᱱᱟᱣ ᱵᱟᱛᱟᱣ ᱦᱩᱭᱩᱜ ᱠᱟᱱᱟ᱾ ᱚᱱᱟᱜᱮ ᱥᱟᱭ ᱥᱟᱭ ᱤᱧ ᱥᱟᱨᱦᱟᱣ ᱠᱚᱣᱟ ᱩᱱᱠᱩ ᱢᱟᱹᱡᱷᱤ ᱠᱚ, ᱥᱟᱭ ᱥᱟᱭ ᱤᱧ ᱥᱟᱨᱦᱟᱣ ᱠᱚᱣᱟ ᱩᱱᱠᱩ ᱯᱟᱨᱟᱱᱤᱠ ᱠᱚ, ᱜᱚᱰᱮᱛ ᱠᱚ, ᱩᱱᱠᱩ ᱯᱤᱲ ᱯᱟᱨᱜᱟᱱᱟ ᱠᱚ, ᱯᱟᱨᱜᱟᱱᱟ ᱠᱚ, ᱥᱟᱶᱛᱟ ᱢᱟᱹᱡᱷᱤ ᱠᱚ, ᱡᱟᱦᱳ ᱟᱯᱮ ᱱᱚᱣᱟ ᱠᱟᱹᱢᱤ ᱨᱮᱯᱮ ᱫᱤᱲᱦᱚ ᱟᱠᱟᱱ ᱛᱟᱵᱚᱱᱟ ᱟᱨ ᱯᱮ ᱟᱹᱭᱩᱨᱮᱫ ᱛᱟᱵᱚᱱᱟ᱾ ᱡᱟᱦᱳ ᱟᱯᱮ ᱜᱮ ᱠᱟᱱᱟ ᱯᱮ ᱥᱟᱶᱛᱟ ᱨᱤᱱ ᱞᱟᱹᱣᱲᱤᱭᱟᱹ, ᱟᱯᱮ ᱜᱮ ᱠᱟᱱᱟ ᱯᱮ ᱱᱚᱣᱟ ᱫᱷᱚᱨᱚᱢ ᱨᱤᱱ ᱞᱟᱹᱣᱲᱤᱭᱟᱹ᱾ ᱚᱱᱟ ᱞᱟᱹᱜᱤᱫ ᱛᱮ ᱥᱟᱭ ᱥᱟᱭ ᱥᱮᱢᱞᱮᱫ ᱯᱟᱦᱴᱟ ᱠᱷᱚᱱᱟᱜ ᱤᱧᱟᱹᱜ ᱞᱟᱥᱟᱲᱦᱮᱫ ᱡᱚᱦᱟᱨᱤᱧ ᱪᱟᱞᱮᱜᱼᱟ᱾ ᱟᱨ ᱟᱜᱟᱢ ᱫᱤᱱ ᱨᱮ ᱱᱚᱝᱠᱟ ᱜᱮ ᱟᱯᱮ ᱪᱷᱩᱴᱟᱹᱣ ᱠᱚᱜ ᱛᱟᱵᱚᱱ ᱯᱮ ᱡᱮ ᱵᱟᱝᱟ ᱟᱵᱚᱣᱟᱜ ᱯᱟᱨᱟᱵᱽ ᱯᱩᱱᱟᱹᱭ ᱡᱮᱢᱚᱱ ᱢᱤᱫ ᱛᱮ ᱦᱩᱭᱩᱜ ᱢᱟ᱾ ᱚᱠᱚᱭ ᱪᱮᱫ ᱞᱟᱹᱜᱤᱫ ᱵᱟᱭ ᱯᱟᱨᱟᱵᱽ, ᱚᱠᱚᱭ ᱢᱟᱹᱡᱷᱤ ᱵᱟᱭ ᱯᱟᱨᱟᱵᱽ ᱯᱩᱱᱟᱹᱭ ᱦᱚᱪᱚ ᱫᱟᱲᱮᱭᱟᱠᱚ ᱠᱟᱱᱟ, ᱩᱱᱤ ᱵᱚ ᱠᱩᱞᱤ ᱡᱤᱜᱟᱹᱥᱤᱭᱟ, ᱞᱟᱹᱭ ᱟᱵᱚᱱ, ᱛᱚᱦᱚᱨ ᱵᱚᱱ ᱮᱢᱟᱭᱟ᱾ ᱛᱚ ᱚᱱᱟ ᱞᱟᱹᱜᱤᱫ ᱛᱮ ᱢᱟ ᱟᱯᱮ ᱜᱮ ᱥᱟᱶᱛᱟ ᱨᱤᱱ ᱞᱟᱹᱣᱲᱤᱭᱟᱹ, ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱯᱟᱨᱜᱟᱱᱟ ᱠᱚ, ᱟᱯᱮᱭᱟᱜ ᱛᱤ ᱨᱮᱜᱮ ᱫᱤᱥᱚᱢ ᱢᱮᱱᱟᱜᱼᱟ᱾ ᱟᱯᱮ ᱜᱮᱯᱮ ᱞᱟᱲᱟᱣ ᱫᱟᱲᱮᱭᱟᱜᱼᱟ ᱟᱨ ᱯᱮ ᱞᱟᱦᱟ ᱫᱟᱲᱮᱭᱟᱜᱼᱟ ᱱᱚᱣᱟ ᱟᱵᱚᱣᱟᱜ ᱥᱟᱶᱛᱟ, ᱥᱟᱱᱛᱟᱲ ᱥᱟᱶᱛᱟ᱾ ᱜᱩᱨᱩ ᱜᱚᱢᱠᱮ ᱞᱟᱹᱭ ᱟᱠᱟᱫᱼᱟᱭ, ᱜᱩᱨᱩ ᱜᱚᱢᱠᱮ ᱞᱟᱹᱭ ᱟᱠᱟᱫᱼᱟᱭ ᱡᱮ ᱵᱟᱝᱟ ᱫᱟᱲᱮ ᱜᱮ ᱫᱷᱚᱱ ᱯᱚᱛᱚᱵ ᱨᱮ ᱡᱮ ᱵᱟᱝᱟ ᱫᱤᱥᱚᱢ ᱨᱮ ᱨᱟᱡᱽ ᱨᱟᱯᱟᱡᱽ ᱛᱤᱱᱟᱹᱝ ᱪᱚᱠᱚ ᱢᱟᱨᱟᱝ, ᱛᱤᱱᱟᱹᱝ ᱥᱟᱺᱜᱤᱧ ᱨᱮᱪᱚ ᱩᱱᱠᱩ ᱵᱟᱝ ᱠᱚ ᱧᱮᱞ ᱛᱤᱭᱳᱜᱚᱜ᱾ ᱟᱹᱛᱩ ᱨᱮ ᱢᱟᱹᱡᱷᱤ ᱯᱟᱨᱟᱱᱤᱠ ᱟᱵᱚᱨᱤᱱ ᱨᱟᱡᱽ ᱨᱟᱯᱟᱡᱽ, ᱩᱱᱠᱩ ᱜᱮ ᱟᱵᱚᱨᱤᱱ ᱡᱚᱛᱚ ᱠᱷᱚᱱ ᱢᱟᱨᱟᱝ, ᱟᱵᱚᱨᱤᱱ ᱨᱟᱡᱽ ᱨᱟᱯᱟᱡᱽ᱾ ᱟᱫᱚ ᱟᱯᱮ ᱜᱮ ᱛᱟᱵᱚᱱ ᱫᱤᱥᱚᱢ ᱨᱤᱱ ᱨᱟᱡᱽ ᱨᱟᱯᱟᱡᱽ, ᱩᱱᱠᱩ ᱢᱟᱹᱡᱷᱤ ᱯᱟᱨᱟᱱᱤᱠ ᱯᱟᱨᱜᱟᱱᱟ ᱠᱚ ᱟᱯᱮ ᱜᱮ ᱨᱟᱡᱽ ᱨᱟᱯᱟᱡᱽ ᱠᱟᱱᱟ ᱯᱮ᱾ ᱚᱱᱟ ᱢᱮᱱᱛᱮ ᱡᱟᱦᱳ ᱟᱹᱛᱩ ᱫᱤᱥᱚᱢ ᱯᱮ ᱫᱚᱦᱚ ᱟᱠᱟᱫ ᱛᱟᱵᱚᱱᱟ, ᱫᱷᱚᱨᱚᱢ ᱯᱮ ᱫᱚᱦᱚ ᱟᱠᱟᱫ ᱛᱟᱵᱚᱱᱟ, ᱥᱟᱭ ᱥᱟᱭ ᱥᱟᱨᱦᱟᱣ, ᱞᱟᱥᱟᱲᱦᱮᱫ ᱡᱚᱦᱟᱨ᱾ ᱟᱨᱦᱚᱸ ᱢᱩᱪᱟᱹᱫ ᱨᱮ ᱱᱚᱣᱟ ᱜᱮ ᱥᱟᱨᱦᱟᱣ ᱡᱚᱦᱟᱨᱤᱧ ᱪᱟᱞᱮᱜᱼᱟ᱾ ᱢᱟ ᱮᱱᱠᱷᱟᱱ ᱡᱚᱦᱟᱨ᱾